ᱡᱚᱦᱟᱨ᱾ ᱱᱚᱣᱟ ᱵᱷᱤᱰᱤᱭᱳ ᱨᱤᱧ ᱵᱟᱰᱟᱭ ᱦᱚᱪᱚ ᱵᱚᱱᱟ ᱚᱠᱟ ᱞᱮᱠᱟ ᱱᱚᱣᱟ ᱤᱱᱯᱷᱳ ᱵᱚᱠᱥ ᱵᱟᱝᱢᱟ ᱡᱚᱡᱚᱢ ᱯᱟᱦᱴᱟ ᱡᱟᱦᱟᱸ ᱵᱟᱠᱥᱟ ᱢᱮᱱᱟᱜᱼᱟ, ᱚᱱᱟ ᱵᱟᱠᱥᱟ ᱚᱠᱟ ᱞᱮᱠᱟ ᱛᱮᱵᱚᱱ ᱛᱮᱭᱟᱨᱟ, ᱚᱱᱟ ᱵᱟᱵᱚᱫ ᱛᱮ᱾ ᱛᱚ ᱚᱱᱟ ᱞᱟᱹᱜᱤᱫ ᱠᱷᱟᱱ ᱟᱵᱚ ᱢᱤᱫᱴᱟᱝ ᱟᱨᱴᱤᱠᱮᱞ, ᱚᱱᱟ ᱨᱮᱱᱟᱝ ᱤᱝᱞᱤᱥ ᱟᱨᱴᱤᱠᱮᱞ ᱵᱚᱱ ᱪᱟᱞᱟᱜᱼᱟ᱾ ᱛᱚ ᱤᱧ ᱮᱠᱡᱟᱢᱯᱚᱞ ᱞᱮᱠᱟᱛᱮ ᱤᱧ ᱚᱱᱟ ᱟᱨᱴᱤᱠᱮᱞ ᱨᱮ ᱱᱚᱜᱼᱚᱭ ᱛᱚᱨᱟ ᱯᱷᱳᱴᱳ ᱥᱩᱢᱩᱝ ᱢᱮᱱᱟᱜᱼᱟ, ᱱᱚᱰᱮ ᱤᱱᱯᱷᱳ ᱵᱚᱠᱥ ᱵᱟᱹᱱᱩᱜ ᱟᱹᱱᱤᱡ᱾ ᱟᱨ ᱱᱚᱣᱟ ᱨᱮ ᱤᱱᱯᱷᱳ ᱵᱚᱠᱥ ᱤᱧᱤᱧ ᱥᱟᱢᱵᱟᱣᱟ᱾ ᱛᱚ ᱚᱱᱟ ᱞᱟᱹᱜᱤᱫ ᱠᱷᱟᱱ ᱟᱵᱚ ᱚᱱᱟ ᱨᱮᱱᱟᱝ ᱤᱝᱞᱤᱥ ᱟᱨᱴᱤᱠᱮᱞ ᱨᱮᱵᱚᱱ ᱪᱟᱞᱟᱜᱼᱟ, ᱴᱷᱤᱠ ᱜᱮᱭᱟ᱾ ᱚᱱᱠᱟᱜᱮ ᱤᱧ ᱤᱝᱞᱤᱥ ᱟᱨᱴᱤᱠᱮᱞ ᱤᱧ ᱦᱮᱡ ᱮᱱᱟ᱾ ᱱᱚᱣᱟ ᱟᱨᱴᱤᱠᱮᱞ ᱨᱮ ᱱᱚᱜᱼᱚᱭ ᱡᱟᱦᱟᱸ ᱧᱮᱞᱚᱜ ᱠᱟᱱᱟ ᱤᱱᱯᱷᱳ ᱵᱚᱠᱥ, ᱱᱚᱣᱟ ᱨᱮ ᱡᱟᱦᱟᱸ ᱛᱤᱱᱟᱹᱜ ᱜᱮ ᱥᱳᱨᱥ ᱢᱮᱱᱟᱜᱼᱟ ᱚᱱᱟ ᱵᱚᱱ ᱠᱚᱯᱤᱭᱟ, ᱴᱷᱤᱠ ᱜᱮᱭᱟ᱾ ᱛᱚ ᱥᱳᱨᱥ ᱠᱚᱯᱤ ᱞᱟᱹᱜᱤᱫ ᱤᱧ ᱮᱰᱤᱴ ᱥᱳᱨᱥ ᱤᱧ ᱢᱮᱛᱟᱭᱟ᱾ ᱮᱰᱤᱴ ᱥᱳᱨᱥ ᱢᱮᱛᱟ ᱠᱮᱫ ᱛᱟᱭᱚᱢ, ᱱᱤᱛᱚᱜ ᱵᱚᱱ ᱧᱮᱞ ᱧᱟᱢ ᱫᱟᱲᱮᱭᱟᱜ ᱠᱟᱱᱟ ᱱᱚᱜᱼᱚᱭ ᱥᱳᱨᱥ ᱠᱚ ᱦᱮᱡ ᱟᱠᱟᱱᱟ᱾ ᱛᱚ ᱱᱚᱣᱟ ᱥᱳᱨᱥ ᱨᱮ ᱡᱟᱦᱟᱸ ᱨᱮ ᱚᱞ ᱮᱦᱚᱵ ᱟᱠᱟᱱᱟ ᱤᱱᱯᱷᱳ ᱵᱚᱠᱥ, ᱚᱸᱰᱮ ᱠᱷᱚᱱᱟᱜ ᱵᱚᱱ ᱠᱚᱯᱤᱭᱟ᱾ ᱚᱱᱟ ᱨᱮᱱᱟᱝ ᱪᱮᱛᱟᱱ ᱨᱮ ᱦᱟᱸᱜ ᱛᱷᱚᱲᱟ ᱠᱚᱨᱞᱤ ᱵᱨᱮᱠᱮᱴ ᱢᱮᱱᱟᱜ ᱜᱮᱭᱟ, ᱱᱚᱣᱟ ᱠᱚᱫᱚ ᱵᱟᱵᱚᱱ ᱠᱚᱯᱤᱭᱟ᱾ ᱠᱷᱟᱹᱞᱤ ᱡᱟᱦᱟᱸ ᱨᱮ ᱤᱱᱯᱷᱳ ᱵᱚᱠᱥ ᱚᱞ ᱮᱦᱚᱵ ᱟᱠᱟᱱᱟ, ᱤᱱᱯᱷᱳ ᱵᱚᱠᱥ ᱢᱤᱣᱡᱤᱠᱟᱞ ᱟᱨᱴᱤᱥᱴ, ᱮᱱᱠᱷᱟᱱ ᱱᱚᱜᱼᱚ ᱱᱚᱰᱮ ᱠᱷᱚᱱᱟᱜ ᱵᱚᱱ ᱠᱚᱯᱤ ᱜᱚᱫ ᱠᱟᱜᱼᱟ᱾ ᱤᱧ ᱥᱤᱞᱮᱠᱴ ᱠᱟᱛᱮ ᱤᱧ ᱱᱚᱣᱟ ᱨᱮᱭᱟᱜ ᱢᱩᱪᱟᱹᱫ ᱦᱟᱹᱵᱤᱡ ᱤᱧ ᱠᱚᱯᱤᱭᱮᱫᱼᱟ᱾ ᱱᱚᱣᱟ ᱤᱱᱯᱷᱳ ᱵᱚᱠᱥ ᱨᱮᱱᱟᱜ ᱢᱩᱪᱟᱹᱫ ᱱᱚᱰᱮ ᱢᱮᱱᱟᱜᱼᱟ, ᱱᱚᱰᱮ ᱠᱷᱚᱱ ᱤᱧ ᱠᱚᱯᱤ ᱠᱮᱜᱼᱟ᱾ ᱠᱚᱯᱤ ᱠᱟᱛᱮ ᱴᱷᱟᱹᱣᱠᱟᱹ ᱥᱟᱱᱛᱟᱲᱤ ᱟᱨᱴᱤᱠᱮᱞ ᱡᱟᱦᱟᱸ ᱢᱮᱱᱟᱜᱼᱟ, ᱚᱸᱰᱮᱧ ᱪᱟᱞᱟᱜᱼᱟ᱾ ᱚᱸᱰᱮ ᱠᱷᱚᱱᱟᱜ ᱯᱷᱮᱰᱟᱛ ᱥᱮ ᱯᱞᱟᱥ ᱨᱮ ᱚᱛᱟ ᱠᱟᱛᱮ ᱤᱧ ᱡᱷᱤᱡ ᱠᱮᱜᱼᱟ ᱚᱸᱰᱮ ᱮᱰᱤᱴ ᱵᱟᱠᱷᱨᱟ᱾ ᱱᱚᱰᱮᱧ ᱱᱟᱥᱮᱱᱟᱜ ᱯᱷᱟᱸᱠᱟ ᱮᱢ ᱠᱟᱛᱮ ᱱᱚᱰᱮᱧ ᱯᱮᱥᱴ ᱜᱚᱫ ᱠᱟᱜᱼᱟ᱾ ᱚᱱᱟ ᱛᱟᱭᱚᱢ ᱱᱤᱛᱚᱜ ᱤᱧ ᱧᱮᱞ ᱵᱤᱰᱟᱹᱣᱟ, ᱥᱚ ᱯᱨᱤᱵᱷᱤᱭᱩ ᱵᱤᱰᱟᱹᱣᱟ, ᱡᱮ ᱵᱟᱝᱟ ᱪᱮᱫ ᱞᱮᱠᱟ ᱤᱧᱟᱹᱜ ᱧᱮᱞᱚᱜ ᱠᱟᱱᱟ ᱤᱱᱯᱷᱳ ᱵᱚᱠᱥ᱾ ᱱᱚᱜᱼᱚᱭ ᱛᱚᱨᱟᱧ ᱥᱚ ᱯᱨᱤᱵᱷᱤᱭᱩ ᱠᱮᱫ ᱠᱷᱟᱱ ᱜᱮ ᱱᱚᱜᱼᱚᱭ ᱛᱚᱨᱟ ᱤᱱᱯᱷᱳ ᱵᱚᱠᱥ ᱦᱮᱡ ᱮᱱᱟ᱾ ᱛᱚ ᱱᱚᱜᱼᱚᱭ ᱞᱮᱸᱜᱟ ᱛᱤ ᱯᱟᱦᱴᱟ ᱨᱮ ᱠᱷᱟᱱ ᱪᱤᱠᱤ ᱛᱮ ᱚᱞ ᱦᱤᱡᱩᱜ ᱠᱟᱱᱟ, ᱡᱚᱡᱚᱢ ᱯᱟᱦᱴᱟ ᱛᱮ ᱠᱷᱟᱱ ᱤᱝᱞᱤᱥ ᱛᱮ ᱚᱞ ᱦᱤᱡᱩᱜ ᱠᱟᱱᱟ᱾ ᱴᱷᱤᱠ ᱜᱮᱭᱟ, ᱚᱱᱟ ᱞᱟᱹᱜᱤᱫ ᱪᱮᱫ ᱵᱚᱱ ᱪᱤᱠᱟᱹᱭᱟ? ᱟᱵᱚ ᱡᱟᱦᱟᱸ ᱥᱳᱨᱥ ᱨᱮ ᱢᱮᱱᱟᱜᱼᱟ, ᱥᱳᱨᱥ ᱨᱮᱱᱟᱜ ᱱᱚᱣᱟ ᱡᱟᱦᱟᱸ ᱞᱮᱸᱜᱟ ᱛᱤ ᱯᱟᱦᱴᱟ ᱨᱮ ᱢᱮᱱᱟᱜ ᱠᱚᱣᱟ ᱱᱩᱠᱩ ᱯᱟᱨᱟᱢᱤᱴᱟᱨ ᱫᱚ ᱵᱟᱵᱚᱱ ᱪᱮᱧᱡᱽ ᱠᱚᱣᱟ᱾ ᱚᱱᱟ ᱵᱟᱫ ᱡᱟᱦᱟᱸᱭ ᱠᱚ ᱱᱚᱣᱟ ᱡᱚᱡᱚᱢ ᱯᱟᱦᱴᱟ ᱨᱮ ᱢᱮᱱᱟᱜ ᱠᱚᱣᱟ, ᱤᱠᱩᱣᱟᱞ ᱴᱩ ᱯᱚᱨᱮ ᱡᱟᱦᱟᱸᱭ ᱠᱚ ᱢᱮᱱᱟᱜ ᱠᱚᱣᱟ, ᱱᱩᱠᱩ ᱠᱚᱫᱚ ᱵᱚᱱ ᱪᱮᱧᱡᱽ ᱠᱚᱣᱟ᱾ ᱴᱷᱤᱠ ᱜᱮᱭᱟ, ᱛᱚ ᱱᱚᱰᱮ ᱦᱮᱱᱟᱜᱼᱟ ᱫᱷᱣᱟᱱᱤ ᱵᱷᱟᱱᱩᱥᱟᱞᱤ, ᱱᱚᱣᱟ ᱫᱚᱧ ᱪᱮᱧᱡᱟ᱾ ᱠᱚᱯᱤ ᱠᱮᱜᱼᱟᱹᱧ, ᱱᱚᱣᱟᱧ ᱪᱮᱧᱡᱟ, ᱱᱚᱣᱟᱧ ᱪᱮᱧᱡᱽ ᱜᱚᱫ ᱠᱮᱫᱟ᱾ ᱚᱱᱟ ᱛᱟᱭᱚᱢ ᱱᱚᱰᱮ ᱱᱟᱜ ᱤᱢᱮᱡᱽ ᱢᱮᱱᱟᱜᱼᱟ, ᱱᱚᱣᱟ ᱫᱚ ᱤᱢᱮᱡᱽ ᱯᱷᱟᱭᱤᱞ ᱠᱟᱱᱟ, ᱮᱱᱠᱷᱟᱱ ᱤᱢᱮᱡᱽ ᱯᱷᱟᱭᱤᱞ ᱨᱮᱭᱟᱜ ᱧᱩᱛᱩᱢ ᱫᱚ ᱟᱵᱚ ᱪᱮᱧᱡᱟ, ᱚᱱᱟ ᱚᱱᱠᱟ ᱜᱮ ᱛᱟᱦᱮᱱᱟ᱾ ᱟᱨ ᱱᱚᱰᱮ ᱠᱮᱯᱥᱚᱱ ᱢᱮᱱᱟᱜᱼᱟ, ᱠᱮᱯᱥᱚᱱ, ᱟᱪᱪᱷᱟ, ᱤᱧ ᱠᱮᱯᱥᱚᱱ ᱤᱧ ᱚᱪᱚᱜ ᱠᱟᱜ ᱠᱟᱱᱟ, ᱴᱷᱤᱠ ᱜᱮᱭᱟ᱾ ᱤᱱᱟᱹ ᱯᱚᱨᱮ ᱱᱚᱰᱮ ᱵᱟᱨᱛᱷ ᱯᱞᱮᱥ ᱡᱟᱦᱟᱸ ᱢᱮᱱᱟᱜᱼᱟ ᱢᱩᱢᱵᱟᱭ, ᱚᱱᱟ ᱢᱩᱢᱵᱟᱭ ᱪᱤᱠᱤ ᱛᱤᱧ ᱚᱞᱮᱜᱼᱟ, ᱢᱩᱢᱵᱟᱭ, ᱢᱚᱦᱟᱨᱟᱥᱴᱨᱚ᱾ ᱢᱚᱦᱟᱨᱟᱥᱴᱨᱚ, ᱤᱱᱰᱤᱭᱟ, ᱥᱤᱧᱚᱛ, ᱥᱳᱞᱳ ᱥᱤᱝᱜᱟᱨ᱾ ᱛᱟᱨᱯᱚᱨᱮ ᱱᱚᱝᱠᱟ ᱡᱟᱦᱟᱸ ᱛᱤᱱᱟᱹᱜ ᱜᱮ ᱢᱮᱱᱟᱜᱼᱟ, ᱱᱚᱰᱮ ᱡᱟᱦᱟᱸ ᱚᱠᱩᱯᱮᱥᱚᱱ ᱯᱚᱨᱮ ᱤᱠᱩᱣᱟᱞ ᱴᱩ ᱱᱚᱰᱮ ᱯᱷᱞᱟᱴ ᱞᱤᱥᱴ ᱠᱟᱛᱮ ᱥᱤᱝᱜᱟᱨ ᱱᱚᱰᱮ ᱦᱚᱸ ᱵᱚᱫᱚᱞ ᱦᱩᱭᱩᱜᱼᱟ᱾ ᱛᱚ ᱥᱤᱝᱜᱟᱨ ᱟᱨᱴᱤᱠᱮᱞ ᱥᱟᱱᱛᱟᱲ ᱣᱤᱠᱤᱯᱤᱰᱤᱭᱟ ᱨᱮ ᱵᱟᱹᱱᱩᱜ ᱠᱷᱟᱹᱛᱤᱨ ᱤᱧ ᱱᱚᱰᱮ ᱥᱠᱚᱭᱟᱨ ᱵᱨᱮᱠᱮᱴ ᱦᱚᱸᱧ ᱚᱪᱚᱜᱮᱜᱼᱟ᱾ ᱥᱮᱨᱮᱧ ᱨᱩᱥᱤᱠᱟ, ᱴᱷᱤᱠ ᱜᱮᱭᱟ᱾ ᱢᱚᱰᱮᱞ ᱱᱚᱣᱟ ᱚᱪᱚᱜ ᱠᱟᱛᱮ ᱥᱩᱢᱩᱝ ᱢᱚᱰᱮᱞ ᱤᱧ ᱚᱞᱮᱜᱼᱟ, ᱢᱚᱰᱮᱞ᱾ ᱛᱟᱨᱯᱚᱨᱮ ᱢᱤᱭᱩᱡᱤᱠ ᱚᱯᱷ ᱵᱚᱞᱤᱣᱩᱰ, ᱵᱚᱞᱤᱣᱩᱰ ᱥᱮᱨᱮᱧ᱾ ᱥᱮᱨᱮᱧ, ᱯᱚᱯ ᱢᱤᱭᱩᱡᱤᱠ, ᱥᱮᱨᱮᱧ᱾ ᱛᱟᱨᱯᱚᱨᱮ ᱞᱮᱵᱮᱞ, ᱱᱚᱰᱮ ᱴᱤ ᱥᱤᱨᱤᱡᱽ ᱠᱷᱚᱱᱟᱜ ᱮ ᱠᱟᱹᱢᱤ ᱛᱟᱦᱮᱱ, ᱚᱱᱟᱧ ᱚᱪᱚᱜ ᱠᱟᱛᱮᱱ ᱴᱤ ᱥᱤᱨᱤᱡᱽ, ᱴᱷᱤᱠ ᱜᱮᱭᱟ᱾ ᱛᱟᱨᱯᱚᱨᱮ ᱱᱚᱝᱠᱟ ᱠᱟᱛᱮ ᱵᱚᱱ ᱪᱮᱧᱡᱽ ᱫᱟᱲᱮᱭᱟᱜᱼᱟ ᱱᱚᱣᱟ᱾ ᱠᱤᱱᱛᱩ ᱞᱮᱸᱜᱟ ᱛᱤ ᱯᱟᱦᱴᱟ ᱨᱮ ᱡᱟᱦᱟᱸ ᱤᱠᱩᱣᱟᱞ ᱴᱩ ᱨᱮᱱᱟᱜ ᱞᱮᱸᱜᱟ ᱛᱤ ᱯᱟᱦᱴᱟ ᱨᱮ ᱡᱟᱦᱟᱸ ᱠᱚ ᱢᱮᱱᱟᱜ ᱠᱚᱣᱟ ᱯᱮᱨᱟᱢᱤᱴᱟᱨ, ᱡᱟᱦᱟᱸ ᱫᱚ ᱢᱤᱫᱴᱟᱝ ᱱᱚᱣᱟ ᱛᱚᱨᱟ ᱠᱷᱟᱹᱲᱤ ᱮᱢ ᱠᱟᱛᱮ ᱚᱞ ᱟᱠᱟᱱᱟ, ᱡᱟᱦᱟᱸ ᱞᱮᱠᱟ ᱱᱚᱣᱟ ᱢᱤᱫᱴᱟᱝ ᱠᱷᱟᱹᱲᱤ ᱚᱞ ᱟᱠᱟᱱᱟ, ᱠᱷᱟᱹᱲᱤ, ᱟᱨ ᱱᱚᱰᱮ ᱵᱮᱠᱜᱨᱟᱣᱩᱱᱰ, ᱛᱟᱨᱯᱚᱨᱮ ᱱᱚᱰᱮ ᱥᱳᱞᱳ ᱥᱤᱝᱜᱟᱨ, ᱱᱚᱣᱟ ᱥᱳᱞᱳ ᱥᱤᱝᱜᱟᱨ ᱟᱵᱚ ᱵᱚᱱ ᱪᱮᱧᱡᱽ ᱫᱟᱲᱮᱭᱟᱜᱼᱟ, ᱡᱟᱦᱟᱱᱟᱜ ᱟᱵᱚ ᱵᱚᱱ ᱱᱟᱦᱟᱜ ᱟᱵᱚᱣᱟᱜ ᱞᱟᱹᱠᱛᱤ ᱱᱟᱦᱟᱜ ᱪᱤᱠᱤᱛᱮ ᱚᱱᱟ ᱵᱚᱱ ᱚᱞ ᱫᱟᱲᱮᱭᱟᱜᱼᱟ᱾ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱟᱹᱰᱤ ᱜᱟᱱ ᱜᱮ ᱞᱮᱸᱜᱟ ᱛᱤ ᱯᱟᱦᱴᱟ ᱪᱤᱠᱤᱛᱮ ᱢᱮᱱᱟᱜᱼᱟ, ᱡᱚᱡᱚᱢ ᱯᱟᱹᱴᱤ ᱯᱟᱦᱴᱟ ᱨᱮ ᱡᱟᱦᱟᱸ ᱦᱮᱱᱟᱜᱼᱟ, ᱵᱚᱞᱤᱣᱩᱰ ᱥᱮᱨᱮᱧ, ᱯᱚᱯ ᱥᱮᱨᱮᱧ, ᱮᱢᱟᱱ ᱛᱮᱢᱟᱱ ᱥᱮᱨᱮᱧ ᱨᱩᱥᱤᱠᱟ, ᱢᱚᱰᱮᱞ, ᱚᱱᱟ ᱠᱚ ᱢᱮᱱᱟᱜᱼᱟ᱾ ᱴᱷᱤᱠ ᱜᱮᱭᱟ, ᱛᱚ ᱱᱚᱝᱠᱟ ᱜᱮ ᱮᱴᱟᱜ ᱟᱨᱴᱤᱠᱮᱞ ᱠᱚᱨᱮ ᱦᱚᱸ ᱵᱚᱱ ᱤᱱᱯᱷᱳ ᱵᱚᱠᱥ ᱵᱚᱱ ᱵᱮᱱᱟᱣ ᱫᱟᱲᱮᱭᱟᱜᱼᱟ᱾ ᱛᱚ ᱡᱚᱛᱚ ᱵᱮᱲᱟ ᱜᱮᱵᱚᱱ ᱧᱮᱞ ᱢᱟ, ᱞᱮᱸᱜᱟ ᱛᱤ ᱯᱟᱦᱴᱟ ᱡᱟᱦᱟᱸ ᱯᱟᱨᱟᱢᱤᱴᱟᱨ ᱠᱚ ᱢᱮᱱᱟᱜ ᱠᱚᱣᱟ, ᱞᱮᱸᱜᱟ ᱛᱤ ᱯᱟᱦᱴᱟ ᱨᱮᱱ ᱯᱟᱨᱟᱢᱤᱴᱟᱨ ᱫᱚ ᱵᱟᱵᱚ ᱪᱮᱧᱡᱽ ᱠᱚᱣᱟ, ᱥᱩᱢᱩᱝ ᱤᱠᱩᱣᱟᱞ ᱴᱩ ᱯᱚᱨᱮ ᱡᱟᱦᱟᱸ ᱠᱚ ᱢᱮᱱᱟᱜ ᱠᱚᱣᱟ ᱩᱱᱠᱩ ᱜᱮᱵᱚᱱ ᱵᱚᱫᱚᱞ ᱠᱚᱣᱟ, ᱡᱚᱡᱚᱢ ᱯᱟᱦᱴᱟ ᱨᱮ ᱡᱟᱦᱟᱸ ᱢᱮᱱᱟᱜ ᱠᱚᱣᱟ ᱩᱱᱠᱩ ᱜᱮᱵᱚᱱ ᱵᱚᱫᱚᱞ ᱠᱚᱣᱟ᱾